ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱚ ᱛᱮᱦᱮᱧ ᱢᱤᱫᱴᱮᱱ ᱤᱱᱯᱷᱚᱨᱢᱮᱥᱚᱱ ᱟᱹᱜᱩ ᱠᱟᱛᱮ ᱞᱤᱧ ᱥᱮᱴᱮᱨ ᱟᱠᱟᱱᱟ, ᱢᱤᱫᱴᱮᱱ ᱨᱟᱹᱥᱠᱟᱹ ᱵᱮᱣᱨᱟ ᱢᱮᱱ ᱜᱟᱱᱚᱜᱚᱜᱼᱟ, ᱨᱟᱹᱥᱠᱟᱹ ᱵᱮᱣᱨᱟ ᱟᱹᱜᱩ ᱠᱟᱛᱮ ᱞᱤᱧ ᱥᱮᱴᱮᱨ ᱟᱠᱟᱱᱟ᱾ ᱟᱨ ᱚᱱᱟ ᱨᱟᱹᱥᱠᱟᱹ ᱵᱮᱣᱨᱟ ᱱᱤᱛᱚᱜ ᱞᱤᱧ ᱞᱟᱹᱭ ᱥᱚᱫᱚᱨᱟ, ᱵᱮᱥ ᱴᱷᱤᱠ ᱟᱸᱡᱚᱢ ᱛᱟᱵᱚᱱ ᱯᱮ ᱪᱮᱫ ᱠᱟᱱᱟ ᱚᱱᱟ ᱨᱟᱹᱥᱠᱟᱹ ᱵᱮᱣᱨᱟ ᱫᱚ᱾ ᱛᱚ ᱨᱟᱹᱥᱠᱟᱹ ᱵᱮᱣᱨᱟ ᱫᱚ ᱟᱹᱞᱤᱧ ᱵᱟᱠᱷᱨᱟ ᱫᱚ ᱦᱟᱸᱜ ᱨᱟᱹᱥᱠᱟᱹ ᱵᱮᱣᱨᱟ ᱠᱟᱱᱟ, ᱟᱨ ᱟᱯᱮ ᱧᱮᱧᱮᱞᱤᱭᱟᱹ ᱵᱚᱭᱦᱟ ᱢᱤᱥᱤ ᱠᱚ ᱵᱟᱠᱷᱨᱟ ᱦᱚᱸ ᱨᱟᱹᱥᱠᱟᱹ ᱵᱮᱣᱨᱟ᱾ ᱦᱳᱭ᱾ ᱢᱮᱱᱠᱷᱟᱱ ᱱᱚᱰᱮ ᱠᱤᱱ ᱛᱤᱸᱜᱩ ᱟᱠᱟᱱ ᱵᱟᱨ ᱦᱚᱲ ᱵᱟᱠᱷᱨᱟ ᱫᱚ ᱨᱟᱹᱥᱠᱟᱹ ᱵᱮᱣᱨᱟ ᱫᱚ ᱱᱚᱣᱟ ᱫᱚ ᱵᱟᱝ ᱠᱟᱱᱟ, ᱚᱱᱟ ᱫᱚ ᱫᱩᱠ ᱵᱮᱣᱨᱟ ᱠᱟᱱᱟ᱾ ᱦᱮᱸ᱾ ᱱᱩᱜᱼᱩ ᱱᱩᱠᱤᱱ, ᱱᱩᱜᱼᱩ ᱱᱩᱭ, ᱚᱠᱟ ᱱᱩᱜᱼᱩᱭ ᱡᱮ ᱠᱚᱭᱚᱜ ᱠᱟᱜ ᱫᱚᱭ ᱠᱮᱢᱨᱟ, ᱱᱩᱜᱼᱩ ᱱᱩᱭ ᱢᱤᱫᱴᱟᱝ, ᱱᱩᱜᱼᱩ ᱱᱩᱭ ᱦᱚᱯᱚᱱ ᱵᱤᱴᱤ, ᱱᱩᱜᱼᱩ ᱱᱩᱭ ᱵᱤᱴᱤ ᱟᱨ ᱵᱤᱴᱤ ᱟᱭᱳ, ᱱᱩᱠᱤᱱ ᱵᱟᱠᱷᱨᱟ ᱫᱚ ᱫᱩᱠ ᱵᱮᱣᱨᱟ ᱠᱟᱱᱟ ᱱᱚᱣᱟ ᱫᱚ᱾ ᱟᱨ ᱮᱴᱟᱜ ᱦᱚᱲ ᱵᱟᱠᱷᱨᱟ ᱫᱚ ᱨᱟᱹᱥᱠᱟᱹ ᱵᱮᱣᱨᱟ᱾ ᱟᱹᱞᱤᱧ ᱵᱟᱠᱷᱨᱟ ᱫᱤᱱ ᱜᱮ ᱟᱹᱰᱤ ᱫᱩᱠ ᱵᱮᱣᱨᱟ᱾ ᱫᱩᱠ ᱵᱮᱣᱨᱟ, ᱢᱟᱱᱮ ᱟᱹᱵᱤᱱ ᱡᱩᱫᱤ ᱵᱤᱱ ᱪᱟᱦᱟᱣ ᱠᱷᱟᱱ ᱫᱚ ᱨᱟᱹᱥᱠᱟᱹ ᱫᱟᱲᱮᱭᱟᱜᱼᱟ ᱵᱤᱱ ᱚᱲᱟᱜ ᱨᱮ ᱛᱟᱦᱮᱸ ᱠᱟᱛᱮ᱾ ᱚᱲᱟᱜ ᱨᱮᱫᱚ ᱚᱠᱟ ᱞᱮᱠᱟᱞᱤᱧ ᱨᱟᱹᱥᱠᱟᱹᱭᱟ? ᱚᱱᱟ ᱧᱮᱞ ᱟᱹᱵᱤᱱ, ᱟᱹᱵᱤᱱ ᱱᱤᱡᱮ ᱱᱤᱡᱮ ᱵᱤᱱ ᱯᱷᱤᱞᱤᱝᱥᱟ᱾ ᱢᱮᱱᱫᱚ ᱢᱚᱱᱮ ᱢᱚᱱᱮ ᱛᱮ ᱩᱭᱦᱟᱹᱨ ᱟᱛᱮᱫ ᱵᱤᱱ ᱨᱟᱹᱥᱠᱟᱹᱭᱟ᱾ ᱴᱷᱤᱠ ᱜᱮᱭᱟ, ᱦᱮᱸ᱾ ᱛᱚ ᱚᱱᱟ ᱨᱟᱹᱥᱠᱟᱹ ᱵᱮᱣᱨᱟ ᱱᱤᱛᱚᱜ ᱞᱤᱧ ᱞᱟᱹᱭ ᱥᱚᱫᱚᱨᱟ᱾ ᱫᱟᱨᱟᱭ ᱠᱟᱱ ᱤᱝᱨᱮᱡᱤ ᱢᱟᱹᱦᱤᱛ 22 ᱛᱟᱹᱨᱤᱠᱷ, ᱫᱟᱨᱟᱭ ᱠᱟᱱ ᱤᱝᱨᱮᱡᱤ ᱢᱟᱹᱦᱤᱛ 22 ᱛᱟᱹᱨᱤᱠᱷ, ᱢᱮᱱᱫᱚ 22/1/2023, ᱢᱮᱱᱫᱚ ᱛᱮᱦᱮᱧ ᱫᱚ ᱦᱟᱸᱜ ᱛᱤᱱᱟᱹᱜ ᱛᱟᱹᱨᱤᱠᱷ ᱠᱟᱱᱟ? 17᱾ ᱛᱮᱦᱮᱧ ᱫᱚ 17 ᱛᱟᱹᱨᱤᱠᱷ ᱠᱟᱱᱟ, ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ 17 ᱠᱷᱟᱱ ᱫᱚ 18, 19, 20, 21, 22, ᱟᱨ 5 ᱫᱤᱱ᱾ ᱟᱹᱰᱤ ᱜᱟᱱ, ᱟᱹᱰᱤ ᱥᱩᱨ ᱫᱤᱱ ᱨᱮ, ᱟᱹᱰᱤ ᱚᱠᱛᱚ ᱵᱟᱹᱱᱩᱜᱼᱟ, ᱟᱹᱰᱤ ᱥᱩᱨ ᱫᱤᱱ ᱨᱮ 22 ᱛᱟᱹᱨᱤᱠᱷ ᱦᱤᱞᱳᱜ ᱥᱮᱴᱮᱨ ᱦᱩᱭᱩᱜ ᱠᱟᱱᱟ ᱢᱤᱫ ᱡᱟᱭᱜᱟ, ᱢᱮᱱᱫᱚ ᱚᱸᱰᱮ ᱫᱚ ᱟᱹᱰᱤ ᱡᱩᱢᱤᱫ ᱜᱟᱶᱛᱟ ᱢᱮᱱᱟᱜ ᱠᱚᱣᱟ, ᱚᱱᱟ ᱜᱟᱶᱛᱟ ᱥᱮᱴᱮᱨ ᱦᱩᱭᱩᱜ ᱠᱟᱱᱟ᱾ ᱟᱨ ᱚᱱᱟ ᱡᱟᱭᱜᱟ ᱫᱚ ᱦᱟᱸᱜ ᱵᱟᱸᱠᱩᱲᱟ ᱡᱤᱞᱟ, ᱦᱮᱸ᱾ ᱳᱭᱮᱥᱴ ᱵᱮᱝᱜᱚᱞ ᱨᱮᱱᱟᱜ ᱵᱟᱸᱠᱩᱲᱟ ᱡᱤᱞᱟ ᱥᱮᱴᱮᱨ ᱦᱩᱭᱩᱜ ᱠᱟᱱᱟ ᱫᱟᱨᱟᱭ ᱠᱟᱱ 22 ᱛᱟᱹᱨᱤᱠᱷ᱾ ᱩᱭᱦᱟᱹᱨ ᱫᱚᱦᱚ ᱠᱟᱜ ᱛᱟᱵᱚᱱ ᱯᱮ, ᱵᱟᱦᱟᱫᱩᱨ ᱥᱚᱨᱮᱱ, ᱢᱮᱱᱫᱚ ᱟᱹᱞᱤᱧ ᱜᱮ ᱦᱟᱸᱜ, ᱟᱹᱞᱤᱧ ᱞᱤᱧ ᱥᱮᱱᱚᱜ ᱠᱟᱱᱟ᱾ ᱦᱮᱸ᱾ ᱚᱱᱟ ᱥᱟᱞᱟᱜ ᱛᱮ ᱟᱨᱦᱚᱸ ᱚᱨᱠᱮᱥᱴᱨᱟ ᱴᱤᱢ ᱠᱚ ᱥᱮᱱᱚᱜ ᱠᱟᱱᱟ᱾ ᱟᱵᱚ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱤᱠᱤᱱ, ᱟᱵᱚ ᱥᱟᱱᱛᱟᱞᱤ ᱚᱨᱠᱮᱥᱴᱨᱟ ᱚᱸᱰᱮ ᱦᱟᱸᱜ ᱥᱮᱴᱮᱨᱚᱜ ᱠᱟᱱᱟ᱾ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱤᱠᱤᱱ ᱠᱤᱱ ᱛᱟᱦᱮᱱ ᱠᱟᱱᱟ ᱚᱱᱟᱨᱮ᱾ ᱚᱱᱟ ᱥᱟᱞᱟᱜ ᱛᱮ ᱯᱟᱹᱱᱤᱨ ᱯᱤᱭᱳ ᱟᱵᱚ ᱪᱷᱤᱛᱟᱹ ᱵᱮᱥᱨᱟ᱾ ᱟᱪᱪᱷᱟ᱾ ᱵᱷᱚᱸᱡᱽ ᱠᱚᱭᱮᱞ ᱢᱚᱝᱜᱚᱞ ᱦᱟᱸᱥᱫᱟ, ᱯᱟᱹᱱᱤᱨ ᱯᱤᱭᱳ ᱪᱷᱤᱛᱟᱹ ᱵᱮᱥᱨᱟ, ᱱᱩᱠᱤᱱ ᱵᱟᱨ ᱦᱚᱲ᱾ ᱚᱱᱟ ᱥᱟᱞᱟᱜ ᱛᱮ ᱦᱚᱯᱚᱱ ᱵᱟᱹᱵᱩ ᱵᱟᱭᱱᱚ ᱦᱟᱸᱥᱫᱟ, ᱦᱮᱸ᱾ ᱦᱚᱯᱚᱱ ᱵᱟᱹᱵᱩ ᱵᱟᱭᱱᱚ ᱦᱟᱸᱥᱫᱟ, ᱚᱱᱟ ᱥᱟᱞᱟᱜ ᱛᱮ ᱵᱤᱴᱤ ᱥᱟᱨᱱᱟ, ᱥᱟᱨᱱᱟ ᱥᱚᱨᱮᱱ, ᱚᱱᱟ ᱥᱟᱞᱟᱜ ᱛᱮ ᱟᱨᱦᱚᱸ ᱜᱚᱢᱠᱮ ᱵᱷᱟᱜᱽᱵᱚᱛ ᱛᱤᱠᱤᱱ ᱠᱤᱱ ᱥᱮᱱᱚᱜ ᱠᱟᱱᱟ᱾ ᱚᱱᱟ ᱥᱟᱞᱟᱜ ᱛᱮ ᱟᱨᱦᱚᱸ ᱠᱤᱱ ᱥᱮᱱᱚᱜ ᱠᱟᱱᱟ, ᱟᱨᱦᱚᱸ ᱚᱱᱠᱟᱜᱮ ᱨᱟᱦᱟ ᱟᱲᱟᱝ ᱟᱹᱲᱛᱤ ᱵᱟᱠᱷᱨᱟ, ᱢᱮᱱᱫᱚ ᱥᱟᱨᱚ ᱢᱟᱹᱭ ᱛᱤᱠᱤᱱ ᱠᱤᱱ ᱥᱮᱱᱚᱜ ᱠᱟᱱᱟ᱾ ᱱᱚᱝᱠᱟ ᱚᱨᱠᱮᱥᱴᱨᱟ ᱴᱤᱢ ᱠᱚ ᱥᱮᱱᱚᱜ ᱠᱟᱱᱟ᱾ ᱚᱱᱟ ᱥᱟᱞᱟᱜ ᱛᱮ ᱟᱨ ᱟᱹᱞᱤᱧ ᱦᱟᱸᱜ ᱥᱮᱞᱮᱫ ᱨᱮ ᱢᱮᱱᱟᱜ ᱞᱤᱧᱟᱹ᱾ ᱦᱳᱭ᱾ ᱛᱚ ᱡᱟᱦᱟᱸᱭ ᱠᱚ ᱡᱩᱫᱤ ᱚᱱᱠᱟ ᱥᱮᱯᱟᱨᱮᱴ ᱠᱚ ᱡᱩᱫᱤ ᱧᱮᱯᱮᱞᱚᱜ ᱥᱟᱱᱟᱭᱮᱫ ᱯᱮᱭᱟ, ᱟᱨ ᱵᱟᱝ ᱟᱹᱰᱤ ᱫᱤᱱ ᱠᱷᱚᱱ ᱟᱸᱥ ᱢᱮᱱᱟᱜᱼᱟ ᱡᱮ ᱵᱟᱦᱟᱫᱩᱨ ᱜᱚᱢᱠᱮ ᱥᱟᱞᱟᱜ ᱧᱮᱯᱮᱞ ᱦᱩᱭᱩᱜ ᱜᱮᱭᱟ, ᱟᱨ ᱪᱤᱠᱟᱹᱛᱮ ᱧᱮᱯᱮᱞ ᱦᱩᱭᱩᱜᱼᱟ, ᱛᱚᱵᱮ ᱫᱚ ᱟᱵᱚ ᱚᱸᱰᱮ ᱵᱚᱱ ᱥᱮᱴᱮᱨ ᱫᱟᱲᱮᱭᱟᱜᱼᱟ᱾ ᱵᱟᱸᱠᱩᱲᱟ ᱡᱤᱞᱟ, ᱟᱨ ᱡᱟᱭᱜᱟ ᱧᱩᱛᱩᱢ ᱞᱤᱧ ᱞᱟᱹᱭᱟ, ᱱᱤᱛᱚᱜ ᱞᱤᱧ ᱞᱟᱹᱭᱟ, ᱦᱟᱯᱮ ᱟᱨ ᱠᱟᱹᱡ ᱯᱚᱨᱮ ᱞᱤᱧ ᱞᱟᱹᱭᱟ᱾ ᱱᱤᱛ ᱞᱤᱧ ᱞᱟᱹᱭ ᱠᱷᱟᱱ ᱟᱯᱮ ᱢᱩᱪᱟᱹᱫ ᱫᱷᱟᱹᱵᱤᱡ ᱦᱟᱸᱜ ᱵᱟᱯᱮ ᱧᱮᱞᱟ᱾ ᱪᱮᱫ ᱦᱟᱸᱜ ᱞᱤᱧ ᱞᱟᱹᱭᱮᱜᱼᱟ, ᱞᱟᱹᱭᱟᱞᱤᱧ, ᱠᱟᱹᱴᱤᱡ ᱛᱟᱞᱟᱝ ᱛᱟᱺᱜᱤ ᱨᱮ ᱛᱟᱦᱮᱱ ᱛᱟᱵᱚᱱ ᱯᱮ᱾ ᱛᱚ ᱚᱸᱰᱮ ᱥᱮᱴᱮᱨ ᱦᱩᱭᱩᱜ ᱠᱟᱱᱟ, ᱫᱟᱨᱟᱭ ᱠᱟᱱ 22 ᱛᱟᱹᱨᱤᱠᱷ ᱥᱮᱴᱮᱨᱚᱜ ᱛᱟᱵᱚᱱ ᱯᱮ᱾ ᱠᱷᱩᱵ ᱨᱟᱹᱥᱠᱟᱹ ᱦᱩᱭᱩᱜᱼᱟ, ᱠᱷᱩᱵ ᱢᱚᱡᱽ ᱦᱩᱭᱩᱜᱼᱟ᱾ ᱟᱨ ᱢᱤᱫ ᱫᱤᱱ ᱵᱟᱠᱷᱨᱟ ᱜᱮ ᱦᱟᱸᱜ ᱚᱠᱛᱚ ᱫᱚ, ᱟᱨ 23 ᱛᱟᱹᱨᱤᱠᱷ ᱥᱮᱛᱟᱜ ᱠᱷᱟᱱ ᱜᱮ ᱟᱨᱦᱚᱸ ᱞᱮ ᱨᱩᱣᱟᱹᱲᱟ᱾ ᱦᱮᱸ᱾ ᱚᱱᱟ ᱠᱷᱟᱹᱛᱤᱨ ᱦᱟᱸᱜ 22 ᱛᱟᱹᱨᱤᱠᱷ ᱦᱤᱞᱳᱜ ᱫᱚ ᱦᱟᱸᱜ ᱯᱨᱳᱜᱨᱟᱢ ᱟᱵᱚᱱ, ᱮᱱ ᱦᱤᱞᱳᱜ ᱫᱚ ᱦᱟᱸᱜ ᱮᱱᱡᱚᱭᱟᱵᱚᱱ᱾ ᱢᱮᱱᱠᱷᱟᱱ ᱨᱚᱯᱚᱲ ᱠᱚᱫᱚ ᱦᱟᱸᱜ ᱵᱟᱵᱚᱱ ᱫᱟᱲᱮᱭᱟᱜᱼᱟ᱾ 23 ᱛᱟᱹᱨᱤᱠᱷ ᱥᱮᱛᱟᱜ ᱫᱚ ᱦᱟᱸᱜ ᱵᱚᱱ ᱨᱚᱯᱚᱲ ᱫᱟᱲᱮᱭᱟᱜᱼᱟ᱾ ᱪᱮ ᱵᱟᱝ? ᱚᱱᱟ ᱠᱷᱟᱹᱛᱤᱨ ᱯᱨᱳᱜᱨᱟᱢ ᱯᱮ ᱦᱤᱡᱩᱜᱼᱟ, ᱛᱚᱵᱮ ᱦᱟᱸᱜ 23 ᱛᱟᱹᱨᱤᱠᱷ ᱥᱮᱛᱟᱜ ᱫᱚᱵᱚᱱ ᱨᱚᱯᱚᱲᱟ᱾ ᱛᱚ ᱚᱱᱟ ᱡᱟᱭᱜᱟ ᱫᱚ ᱦᱩᱭᱩᱜ ᱠᱟᱱᱟ ᱵᱟᱸᱠᱩᱲᱟ ᱡᱤᱞᱟ ᱥᱳᱱᱟᱜᱟᱲᱤ᱾ ᱥᱳᱱᱟᱜᱟᱲᱤ? ᱥᱳᱱᱟᱜᱟᱰᱟ, ᱥᱳᱱᱟᱜᱟᱰᱟ᱾ ᱟᱪᱪᱷᱟ᱾ ᱥᱳᱱᱟᱜᱟᱰᱟ ᱠᱟᱱᱟ ᱦᱟᱸᱜ ᱡᱟᱭᱜᱟ ᱧᱩᱛᱩᱢ ᱫᱚ, ᱢᱟᱱᱮ ᱥᱳᱱᱟᱜᱟᱰᱟ ᱟᱹᱫᱤᱵᱟᱹᱥᱤ ᱟᱹᱠᱤᱞ ᱟᱦᱞᱟ ᱜᱟᱶᱛᱟ᱾ ᱟᱪᱪᱷᱟ᱾ ᱩᱱᱠᱩ ᱠᱚᱢᱤᱴᱤ, ᱡᱟᱦᱟᱸᱭ ᱜᱟᱶᱛᱟ ᱠᱟᱱᱟ ᱠᱚ, ᱩᱱᱠᱩ ᱦᱟᱸᱜ, ᱩᱱᱠᱩ ᱚᱱᱟ ᱫᱚᱠᱚ ᱠᱚᱨᱟᱣ ᱦᱚᱪᱚᱭᱮᱫᱼᱟ, ᱚᱸᱰᱮᱱᱟᱜ ᱯᱨᱳᱜᱨᱟᱢ ᱫᱚᱠᱚ ᱠᱚᱨᱟᱣ ᱦᱚᱪᱚᱭᱮᱫᱼᱟ, ᱥᱳᱱᱟᱜᱟᱰᱟ ᱟᱹᱫᱤᱵᱟᱹᱥᱤ ᱟᱹᱠᱤᱞ ᱜᱟᱶᱛᱟ᱾ ᱱᱩᱜᱼᱩ ᱱᱩᱠᱩ ᱜᱟᱶᱛᱟ ᱠᱚ ᱠᱚᱨᱟᱣ ᱦᱚᱪᱚᱭᱮᱫᱼᱟ ᱠᱷᱩᱵ ᱢᱟᱨᱟᱝ ᱚᱨᱠᱮᱥᱴᱨᱟ ᱯᱨᱳᱜᱨᱟᱢ᱾ ᱚᱸᱰᱮ ᱥᱮᱴᱮᱨᱚᱜ ᱛᱟᱵᱚᱱ ᱯᱮ᱾ ᱟᱨᱦᱚᱸ ᱪᱮᱫ ᱠᱚ ᱯᱨᱳᱜᱨᱟᱢ ᱦᱟᱸᱜ ᱫᱤᱱ ᱵᱮᱲᱟ ᱠᱚ ᱫᱚᱦᱚ ᱠᱟᱜᱼᱟ, ᱚᱱᱟ ᱫᱚ ᱦᱟᱸᱜ ᱵᱟᱹᱞᱤᱧ ᱵᱟᱲᱟᱭᱟ᱾ ᱢᱮᱱᱠᱷᱟᱱ 22 ᱛᱟᱹᱨᱤᱠᱷ ᱧᱤᱫᱟᱹ ᱵᱟᱠᱷᱨᱟ ᱫᱚ ᱱᱩᱠᱩ ᱜᱟᱶᱛᱟ ᱯᱟᱦᱴᱟ ᱠᱷᱚᱱ ᱚᱨᱠᱮᱥᱴᱨᱟ ᱦᱩᱭᱩᱜ ᱠᱟᱱᱟ, ᱥᱟᱱᱛᱟᱲᱤ ᱚᱨᱠᱮᱥᱴᱨᱟ, ᱥᱳᱱᱟᱜᱟᱰᱟ ᱟᱹᱫᱤᱵᱟᱹᱥᱤ ᱟᱹᱠᱤᱞ ᱜᱟᱶᱛᱟ ᱯᱟᱦᱴᱟ ᱠᱷᱚᱱ᱾ ᱟᱹᱫᱤᱵᱟᱹᱥᱤ ᱟᱹᱠᱤᱞ ᱟᱦᱞᱟ ᱜᱟᱶᱛᱟ, ᱦᱳᱭ, ᱟᱹᱫᱤᱵᱟᱹᱥᱤ ᱟᱹᱠᱤᱞ ᱟᱦᱞᱟ ᱜᱟᱶᱛᱟ, ᱥᱳᱱᱟᱜᱟᱰᱟ ᱟᱹᱫᱤᱵᱟᱹᱥᱤ ᱟᱹᱠᱤᱞ ᱟᱦᱞᱟ ᱜᱟᱶᱛᱟ᱾ ᱚᱸᱰᱮ ᱠᱷᱚᱡ ᱩᱱᱠᱩ ᱜᱟᱶᱛᱟ ᱯᱟᱦᱴᱟ ᱠᱷᱚᱡ ᱦᱩᱭᱩᱜ ᱠᱟᱱᱟ ᱯᱨᱳᱜᱨᱟᱢ᱾ ᱟᱨ ᱚᱱᱟ ᱯᱨᱳᱜᱨᱟᱢ ᱨᱮ ᱱᱩᱠᱩ ᱱᱩᱠᱩ ᱦᱟᱸᱜ ᱥᱮᱱ ᱦᱩᱭᱩᱜ ᱠᱟᱱᱟ, ᱥᱮᱴᱮᱨᱚᱜ ᱠᱟᱱᱟᱞᱮ᱾ ᱚᱱᱟ ᱥᱟᱞᱟᱜ ᱛᱮ ᱟᱹᱞᱤᱧ ᱦᱟᱸᱜ ᱞᱤᱧ ᱥᱮᱱᱚᱜ ᱠᱟᱱᱟ᱾ ᱵᱤᱴᱤ ᱦᱚᱸ ᱥᱮᱴᱮᱨᱚᱜ ᱥᱟᱱᱟᱭᱮ ᱠᱟᱱᱟ᱾ ᱵᱤᱴᱤ ᱥᱮᱴᱮᱨᱚᱜ ᱥᱟᱱᱟᱭᱮ ᱠᱟᱱᱟ, ᱢᱮᱱᱠᱷᱟᱱ ᱫᱩᱠ ᱨᱮᱱᱟᱜ ᱵᱮᱯᱟᱨ, ᱵᱤᱴᱤ ᱵᱟᱭ ᱥᱮᱴᱮᱨ ᱫᱟᱲᱮᱭᱟᱜ ᱠᱟᱱᱟᱭ᱾ ᱦᱳᱭ᱾ ᱟᱹᱰᱤ ᱫᱩᱠ ᱵᱤᱴᱤᱧ ᱵᱩᱡᱷᱟᱹᱣᱮᱫᱼᱟ, ᱟᱹᱰᱤ ᱫᱩᱠ᱾ ᱟᱞᱚᱢ ᱟᱹᱲᱤᱥᱚᱜᱼᱟ ᱵᱤᱴᱤ, ᱟᱹᱰᱤ ᱫᱩᱠᱤᱧ ᱵᱩᱡᱷᱟᱹᱣᱮᱫᱼᱟ, ᱟᱹᱰᱤ ᱫᱩᱠᱤᱧ ᱵᱩᱡᱷᱟᱹᱣᱮᱫᱼᱟ᱾ ᱨᱟᱹᱜᱤ ᱩᱛᱟᱹᱨ ᱮᱱᱟᱭ ᱵᱤᱴᱤ, ᱵᱟᱠᱚ ᱤᱫᱤᱧ ᱠᱟᱱᱟ ᱤᱧ ᱫᱚ, ᱟᱠᱚ ᱜᱮᱠᱚ ᱥᱮᱱᱚᱜ ᱠᱟᱱᱟ ᱚᱠᱟ ᱞᱮᱠᱟ ᱠᱚ᱾ ᱵᱤᱴᱤ, ᱱᱚᱰᱮ ᱜᱮ ᱠᱚᱭᱚᱜ ᱛᱷᱤᱨ ᱠᱟᱜ ᱢᱮ, ᱠᱮᱢᱮᱨᱟ ᱜᱮ ᱠᱚᱭᱚᱜ ᱛᱷᱤᱨ ᱠᱟᱜ ᱢᱮ, ᱟᱨ ᱱᱩᱠᱩ ᱧᱮᱧᱮᱞ ᱵᱚᱭᱦᱟ ᱢᱤᱥᱤ ᱠᱚᱜᱮ ᱢᱮᱛᱟ ᱠᱚᱢ, ᱥᱮᱴᱮᱨᱚᱜ ᱟᱢ ᱥᱮ ᱵᱟᱝᱟ, ᱚᱱᱟ ᱞᱟᱹᱭ ᱟᱠᱚᱢ, ᱞᱟᱹᱭ ᱟᱠᱚᱢ᱾ ᱪᱮᱫ ᱦᱚᱸ ᱨᱮᱰᱤ ᱜᱮᱛᱚ? ᱤᱥ, ᱵᱤᱴᱤ ᱞᱟᱹᱭᱮᱫᱼᱟᱭ, ᱥᱮᱱᱚᱜ ᱟᱹᱧ ᱦᱟᱸᱜ, ᱛᱟᱺᱜᱤᱭ ᱯᱮ, ᱚᱠᱛᱚ ᱛᱟᱺᱜᱤᱭ ᱯᱮ, ᱱᱟᱥᱮᱱᱟᱜ ᱤᱧ ᱦᱟᱨᱟ ᱞᱮᱱ ᱜᱮ, ᱠᱩᱫᱟᱹᱣ ᱠᱩᱫᱟᱹᱣ ᱛᱮ, ᱫᱟᱹᱲ ᱫᱟᱹᱲ ᱠᱟᱛᱮ ᱛᱟᱭᱚᱢ ᱛᱟᱭᱚᱢ ᱛᱮ ᱨᱮᱦᱚᱸᱧ ᱥᱮᱱᱚᱜᱼᱟ᱾ ᱵᱟᱝ ᱵᱤᱴᱤ, ᱚᱱᱠᱟᱱ ᱠᱟᱛᱷᱟ ᱛᱚ? ᱴᱷᱤᱠ ᱜᱮᱭᱟ ᱛᱚᱵᱮ᱾ ᱛᱚ ᱱᱚᱜᱼᱚᱭ ᱱᱚᱝᱠᱟ ᱠᱟᱛᱷᱟ᱾ ᱛᱚ ᱮᱰᱨᱮᱥ ᱢᱟᱞᱤᱧ ᱞᱟᱹᱭ ᱠᱮᱜᱼᱟ, ᱥᱳᱱᱟᱜᱟᱰᱟ ᱮᱨᱤᱭᱟ ᱫᱚ ᱥᱳᱱᱟᱜᱟᱰᱟ, ᱵᱟᱸᱠᱩᱲᱟ ᱡᱤᱞᱟ ᱠᱟᱱᱟ ᱦᱟᱸᱜ ᱱᱚᱣᱟ ᱫᱚ, ᱵᱟᱸᱠᱩᱲᱟ ᱡᱤᱞᱟ᱾ ᱟᱨ ᱜᱟᱶᱛᱟ ᱧᱩᱛᱩᱢ ᱞᱤᱧ ᱞᱟᱹᱭᱮᱜᱼᱟ, ᱥᱳᱱᱟᱜᱟᱰᱟ ᱟᱹᱫᱤᱵᱟᱹᱥᱤ ᱟᱹᱠᱤᱞ ᱟᱦᱞᱟ ᱜᱟᱶᱛᱟ᱾ ᱚᱸᱰᱮ ᱥᱮᱴᱮᱨᱚᱜ ᱛᱟᱵᱚᱱ ᱯᱮ᱾ ᱦᱳᱭ᱾ ᱟᱨ ᱚᱱᱛᱮ ᱦᱟᱸᱜ ᱱᱤᱭᱟᱹ 2023 ᱥᱤᱡᱤᱱ ᱫᱚ ᱦᱟᱸᱜ ᱚᱱᱛᱮ ᱵᱟᱹᱞᱤᱧ ᱥᱮᱱ ᱟᱠᱟᱱᱟ᱾ ᱱᱤᱭᱟᱹ ᱢᱟᱲᱟᱝ ᱱᱚᱜᱼᱚᱭ ᱦᱟᱸᱜ 8 ᱛᱟᱹᱨᱤᱠᱷ ᱛᱮᱫ ᱦᱟᱸᱜ ᱥᱮᱱ ᱞᱮᱱᱟᱞᱤᱧ, ᱚᱠᱟᱨᱮ ᱚᱱᱟ? ᱫᱷᱟᱱᱵᱟᱫᱽ᱾ ᱫᱷᱟᱱᱵᱟᱫᱽ᱾ ᱫᱷᱟᱱᱵᱟᱫᱽ ᱥᱮᱱ ᱠᱟᱛᱮ ᱚᱱᱠᱟ ᱛᱮᱜᱮ ᱨᱩᱣᱟᱹᱲ ᱦᱩᱭᱱᱟ, ᱚᱠᱟ ᱥᱮᱱᱛᱮ ᱟᱵᱚ ᱠᱷᱚᱲᱚᱜᱽᱯᱩᱨ ᱥᱮᱱᱛᱮ ᱨᱩᱣᱟᱹᱲ ᱦᱩᱭᱱᱟ᱾ ᱟᱨ ᱥᱮᱱ ᱦᱩᱭᱩᱜᱼᱟ ᱦᱟᱸᱜ ᱚᱱᱠᱟ ᱛᱮᱜᱮ ᱢᱮᱫᱽᱱᱟᱯᱩᱨ ᱥᱮᱱᱛᱮ ᱥᱮᱱ ᱦᱩᱭᱩᱜᱼᱟ ᱪᱮᱫ ᱪᱚᱝ ᱦᱟᱸᱜ, ᱠᱷᱚᱲᱚᱜᱽᱯᱩᱨ ᱢᱮᱫᱽᱱᱟᱯᱩᱨ ᱥᱮᱱᱛᱮ᱾ ᱦᱮᱸ᱾ ᱚᱸᱰᱮ ᱦᱟᱸᱜ ᱵᱟᱸᱠᱩᱲᱟ ᱡᱟᱦᱟᱸ ᱥᱳᱱᱟᱜᱟᱲᱟ ᱮᱨᱤᱭᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱜᱼᱚᱭ ᱱᱚᱣᱟ ᱠᱟᱛᱷᱟ ᱜᱮ ᱞᱟᱹᱭ ᱥᱚᱫᱚᱨ ᱵᱟᱠᱷᱨᱟ ᱱᱚᱣᱟ ᱵᱷᱤᱰᱤᱭᱳ ᱵᱮᱱᱟᱣ ᱦᱩᱭᱱᱟ᱾ ᱟᱨ ᱚᱠᱚᱭ ᱠᱚ ᱥᱤᱝᱜᱚᱨ ᱠᱚ ᱥᱮᱱᱚᱜ ᱠᱟᱱᱟ, ᱚᱱᱟᱞᱤᱧ ᱞᱟᱹᱭᱟᱫ ᱯᱮ ᱛᱟᱵᱚᱱᱟ᱾ ᱡᱩᱫᱤ ᱟᱯᱮ ᱵᱟᱯᱮ ᱟᱸᱡᱚᱢ ᱠᱟᱜ, ᱫᱩᱥᱨᱟᱹ ᱞᱤᱧ ᱞᱟᱹᱭᱮᱜᱼᱟ ᱢᱩᱪᱟᱹᱫ ᱫᱷᱟᱣ ᱵᱟᱠᱷᱨᱟ᱾ ᱵᱷᱚᱸᱡᱽ ᱠᱚᱭᱮᱞ ᱢᱚᱝᱜᱚᱞ ᱦᱟᱸᱥᱫᱟ, ᱚᱠᱚᱭ ᱯᱮ ᱧᱮᱞ ᱠᱟᱜ ᱠᱤᱱᱟ ᱥᱮ ᱵᱟᱝᱟ ᱵᱟᱹᱞᱤᱧ ᱞᱟᱹᱭ ᱫᱟᱲᱮᱭᱟᱜᱼᱟ, ᱢᱮᱱᱠᱷᱟᱱ ᱨᱤᱥᱮᱱᱴᱞᱤ ᱥᱮᱨᱮᱧ ᱠᱚ ᱦᱤᱴ ᱟᱠᱟᱱᱟ᱾ ᱟᱸᱡᱚᱢ ᱛᱟᱵᱚᱱ ᱯᱮ, ᱡᱟᱨᱟᱞ ᱡᱟᱨᱟᱞ ᱥᱮᱨᱮᱧ, ᱚᱱᱟ ᱚᱠᱚᱭ ᱠᱤᱱ ᱥᱮᱨᱮᱧ ᱠᱟᱜᱼᱟ? ᱵᱷᱚᱸᱡᱽ ᱠᱚᱭᱮᱞ ᱢᱚᱝᱜᱚᱞ ᱦᱟᱸᱥᱫᱟ, ᱯᱟᱱᱤᱨ ᱯᱤᱭᱳ ᱪᱤᱛᱟᱹ ᱵᱮᱥᱨᱟ᱾ ᱩᱱᱠᱤᱱ ᱫᱚ ᱟᱹᱰᱤ ᱢᱟᱨᱮ ᱥᱤᱝᱜᱚᱨ, ᱩᱱᱠᱤᱱ ᱵᱤᱥᱚᱭ ᱪᱮᱫ ᱞᱤᱧ ᱞᱟᱹᱭᱟ, ᱞᱟᱹᱞᱟᱹᱭ ᱦᱚᱸ ᱠᱷᱟᱨᱟᱯ ᱜᱮ ᱵᱩᱡᱷᱟᱹᱜᱼᱟ᱾ ᱟᱹᱰᱤ ᱢᱟᱨᱮ ᱥᱤᱝᱜᱚᱨ ᱠᱟᱱᱟ ᱠᱤᱱ, ᱟᱹᱰᱤ ᱥᱮᱫᱟᱭ ᱠᱷᱚᱱ ᱟᱞᱮ ᱜᱤᱫᱽᱨᱟᱹ ᱡᱚᱠᱷᱟ ᱠᱷᱚᱱ ᱩᱱᱠᱤᱱ ᱫᱚᱠᱤᱱ ᱥᱮᱨᱮᱧᱟ᱾ ᱦᱳᱭ᱾ ᱱᱮᱛᱟᱨ ᱫᱷᱟᱹᱵᱤᱡ ᱠᱤᱱ ᱥᱮᱨᱮᱧᱮᱜᱼᱟ, ᱢᱮᱱᱫᱚ ᱩᱱᱟᱹᱜ ᱢᱟᱱᱮ ᱮᱵᱷᱟᱨᱜᱨᱤᱱ ᱥᱤᱝᱜᱚᱨ ᱠᱟᱱᱟ ᱠᱤᱱ ᱩᱱᱠᱤᱱ, ᱱᱮᱛᱟᱨ ᱫᱷᱟᱹᱵᱤᱡ ᱠᱤᱱ ᱥᱮᱨᱮᱧᱟ᱾ ᱟᱨ ᱵᱟᱹᱵᱩ ᱵᱟᱭᱱᱚ ᱦᱟᱸᱥᱫᱟ ᱥᱟᱞᱟᱜ ᱛᱮ ᱥᱟᱨᱱᱟ ᱢᱟᱹᱭ, ᱱᱩᱠᱤᱱᱟᱜ ᱥᱮᱨᱮᱧ ᱫᱚ, ᱱᱩᱠᱤᱱ ᱫᱚ ᱢᱟᱱᱮ ᱱᱚᱝᱠᱟ ᱠᱤᱱ ᱥᱮᱨᱮᱧᱟ, ᱟᱠᱷᱲᱟ ᱨᱮ ᱞᱩᱦᱩᱠ ᱜᱮ ᱥᱟᱱᱟ᱾ ᱦᱳᱭ᱾ ᱵᱩᱡᱷᱟᱹᱣ? ᱟᱨ ᱤᱱᱟᱹ ᱛᱟᱭᱚᱢ ᱡᱟᱦᱟᱸᱭ ᱵᱷᱟᱜᱽᱵᱚᱛ ᱛᱤᱠᱤᱱ ᱠᱤᱱ ᱛᱟᱦᱮᱱᱟ, ᱚᱱᱟ ᱥᱟᱞᱟᱜ ᱛᱮ ᱥᱟᱨᱚ ᱢᱟᱹᱭ ᱛᱤᱠᱤᱱ, ᱱᱩᱠᱤᱱᱟᱜ ᱥᱮᱨᱮᱧ ᱢᱮᱱᱫᱚ ᱡᱩᱫᱤᱢ ᱥᱟᱵ ᱟᱠᱟᱱ ᱠᱷᱟᱱ ᱫᱚ ᱰᱟᱹᱵᱩᱝ ᱫᱚ ᱱᱤᱦᱟᱹᱛᱤ ᱜᱮ ᱦᱩᱭᱩᱜᱼᱟ᱾ ᱦᱳᱭ᱾ ᱟᱨ ᱟᱵᱚ ᱵᱮᱝᱜᱚᱞ ᱥᱮᱫ ᱢᱟ ᱦᱟᱸᱜ ᱠᱟᱹᱴᱤᱡ ᱠᱚ ᱰᱟᱹᱵᱩᱝ ᱧᱚᱜ ᱜᱮᱭᱟ᱾ ᱚᱱᱟ ᱠᱟᱛᱷᱟ ᱜᱮ᱾ ᱟᱨ ᱪᱮᱫ ᱞᱤᱧ ᱞᱟᱹᱭᱟ, ᱛᱮᱦᱮᱧ ᱫᱚ ᱦᱟᱸᱜ ᱡᱟᱹᱛᱨᱤ ᱜᱷᱟᱴ ᱜᱚᱴᱟ ᱜᱮ ᱦᱟᱸᱜ ᱡᱟᱝ ᱵᱟᱦᱟ ᱟᱹᱛᱩ ᱠᱚ ᱥᱮᱱᱚᱜ ᱠᱟᱱᱟ᱾ ᱚᱱᱟ ᱵᱟᱠᱷᱨᱟ ᱟᱹᱰᱤ ᱟᱹᱰᱤ ᱥᱟᱨᱦᱟᱣ ᱥᱟᱞᱟᱜ ᱛᱮ ᱥᱟᱹᱜᱩᱱ ᱫᱟᱨᱟᱢ᱾ ᱟᱞᱮ ᱥᱮᱫ ᱨᱮᱦᱚᱸ ᱡᱟᱝ ᱵᱟᱦᱟ ᱠᱚ ᱟᱹᱛᱩᱭᱮᱜᱼᱟ᱾ ᱪᱮᱫᱟᱜ ᱥᱮ ᱥᱟᱠᱨᱟᱛ ᱜᱮ ᱚᱱᱮ ᱦᱟᱸᱜ 14 ᱛᱟᱹᱨᱤᱠᱷ ᱪᱟᱞᱟᱣᱮᱱᱟ, ᱛᱚ 15, 16, 17 ᱟᱨ ᱵᱟᱝ 16, 17, 18, ᱱᱚᱜᱼᱚᱭ ᱱᱚᱝᱠᱟ ᱯᱮ ᱢᱟᱦᱟ ᱱᱚᱛᱮ ᱨᱮ ᱡᱟᱝ ᱵᱟᱦᱟ ᱠᱚ ᱟᱹᱛᱩᱭ ᱜᱮᱭᱟ᱾ ᱯᱮ ᱢᱟᱦᱟ ᱢᱮᱱᱫᱚ ᱛᱮᱦᱮᱧ ᱚᱠᱚᱭ ᱜᱟᱯᱟ ᱦᱚᱸ ᱩᱱᱠᱩ ᱫᱚ ᱵᱟᱝᱟ, ᱮᱴᱟᱜ ᱠᱚ᱾ ᱮᱴᱟᱜ ᱠᱚ᱾ ᱢᱮᱱᱫᱚ ᱡᱟᱦᱟᱸ ᱠᱚᱨᱮ ᱜᱷᱟᱴ ᱠᱚ ᱵᱮᱱᱟᱣᱮᱜᱼᱟ, ᱚᱸᱰᱮ ᱫᱚ ᱯᱮ ᱫᱤᱱ ᱡᱟᱠ ᱜᱮ ᱦᱚᱲ ᱫᱚᱠᱚ ᱡᱟᱣᱨᱟᱜᱼᱟ ᱟᱨ ᱡᱟᱝ ᱵᱟᱦᱟ ᱠᱚ ᱟᱹᱛᱩᱭᱟ ᱜᱚᱝᱜᱟ ᱛᱩᱯᱩᱱᱟᱹᱭ ᱜᱷᱟᱴ᱾ ᱛᱚ ᱡᱟᱦᱟᱸ ᱟᱹᱞᱤᱧ ᱵᱟᱲᱟᱭ ᱨᱮ ᱱᱚᱣᱟ ᱥᱩᱨ ᱨᱮ ᱵᱮᱝᱜᱚᱞ ᱮᱨᱤᱭᱟ ᱨᱮᱫᱚ ᱢᱟᱨᱟᱝ ᱜᱷᱟᱴ ᱫᱚ ᱦᱩᱭᱩᱜ ᱠᱟᱱᱟ ᱵᱷᱚᱥᱨᱟ ᱜᱷᱟᱴ᱾ ᱵᱷᱚᱥᱨᱟ ᱜᱷᱟᱴ ᱨᱮ ᱫᱚᱢᱮ ᱦᱚᱲ ᱠᱚ ᱵᱷᱤᱲᱚᱜᱼᱟ, ᱫᱚᱢᱮ, ᱫᱚᱢᱮ᱾ ᱢᱤᱫ ᱫᱷᱟᱣ ᱦᱚᱸ ᱵᱟᱹᱞᱤᱧ ᱥᱮᱱ ᱟᱠᱟᱱᱟ, ᱢᱮᱱᱠᱷᱟᱱ ᱟᱸᱡᱚᱢ ᱠᱟᱜᱼᱟ ᱞᱤᱧ᱾ ᱟᱪᱪᱷᱟ᱾ ᱢᱟᱱᱮ ᱜᱷᱟᱴ ᱚᱠᱛᱚ ᱵᱟᱹᱞᱤᱧ ᱥᱮᱱ ᱟᱠᱟᱱᱟ᱾ ᱤᱧ ᱦᱚᱸ ᱵᱟᱹᱧ ᱪᱟᱞᱟᱣ ᱟᱠᱟᱱᱟ᱾ ᱜᱷᱟᱴ ᱚᱠᱛᱚ ᱥᱩᱴᱤᱝ ᱢᱟ ᱚᱱᱠᱟ ᱢᱟᱞᱮ ᱪᱟᱞᱟᱣ ᱟᱠᱟᱱᱟ, ᱠᱚᱢᱮᱰᱤ ᱠᱚᱞᱮ ᱥᱩᱴᱤᱝ ᱠᱟᱜᱼᱟ ᱵᱷᱚᱥᱨᱟ ᱜᱷᱟᱴ ᱨᱮ᱾ ᱦᱳᱭ᱾ ᱫᱤᱱ ᱠᱟᱞᱚᱢ ᱜᱮᱞᱮ ᱥᱩᱴᱤᱝ ᱞᱮᱜᱼᱟ᱾ ᱢᱮᱱᱠᱷᱟᱱ ᱱᱚᱝᱠᱟ ᱜᱷᱟᱴ ᱚᱠᱛᱚ ᱫᱚ ᱵᱟᱹᱞᱤᱧ ᱥᱮᱱ ᱟᱠᱟᱱᱟ, ᱡᱟᱝ ᱵᱟᱦᱟ ᱟᱹᱛᱩ ᱚᱠᱛᱚ ᱫᱚ᱾ ᱚᱸᱰᱮ ᱫᱚᱢᱮ ᱠᱚ ᱵᱷᱤᱲᱚᱜᱼᱟ ᱠᱚ ᱞᱟᱹᱭᱟ ᱵᱮᱝᱜᱚᱞ ᱨᱮᱫᱚ᱾ ᱟᱨ ᱚᱱᱛᱮ ᱡᱷᱟᱲᱠᱷᱚᱸᱰ ᱥᱮᱫᱟᱜ ᱫᱚ ᱦᱟᱸᱜ ᱢᱟᱹᱞᱩᱢ ᱵᱟᱹᱱᱩᱜᱼᱟ, ᱟᱨ ᱨᱤᱥᱟᱨᱪ ᱦᱚᱸ ᱵᱟᱹᱞᱤᱧ ᱨᱤᱥᱟᱨᱪ ᱠᱟᱜᱼᱟ ᱚᱠᱟ ᱠᱚᱨᱮ ᱠᱚ ᱟᱹᱛᱩᱭᱮᱫᱼᱟ᱾ ᱟᱨ ᱟᱞᱮ ᱮᱨᱤᱭᱟ ᱨᱮᱫᱚ ᱱᱚᱸᱰᱮ ᱫᱚ ᱦᱟᱸᱜ ᱵᱟᱹᱨᱤᱯᱟᱫᱟ ᱮᱨᱤᱭᱟ ᱨᱮ ᱢᱤᱫ ᱥᱳᱱᱟᱢᱩᱦᱤᱱ ᱮᱨᱤᱭᱟ ᱦᱮᱱᱟᱜᱼᱟ, ᱵᱟᱹᱨᱱᱤᱜᱷᱟᱴ, ᱚᱸᱰᱮ ᱦᱟᱸᱜ ᱡᱟᱝ ᱵᱟᱦᱟ ᱠᱚ ᱟᱹᱛᱩᱭᱟ᱾ ᱚᱱᱟ ᱫᱚ ᱦᱟᱸᱜ ᱵᱩᱰᱷᱟ ᱵᱚᱲᱚᱝ ᱜᱟᱰᱟ ᱨᱮᱠᱚ ᱡᱩᱛ ᱠᱟᱜᱼᱟ ᱚᱸᱰᱮ ᱟᱵᱚ ᱜᱚᱝᱜᱟ ᱛᱩᱯᱩᱱᱟᱹᱭ ᱜᱷᱟᱴ᱾ ᱟᱨ ᱟᱞᱮ ᱮᱨᱤᱭᱟ ᱫᱚ ᱥᱚᱵᱚᱨᱱᱟᱠᱷᱟ ᱜᱟᱰᱟ ᱨᱮ ᱨᱟᱡᱽᱜᱷᱟᱴ ᱨᱮᱠᱚ ᱟᱹᱛᱩᱭᱟ᱾ ᱟᱞᱮ ᱴᱚᱞᱟ ᱨᱮᱱ, ᱟᱞᱮ ᱮᱨᱤᱭᱟ ᱨᱮᱱ ᱫᱚ ᱨᱟᱡᱽᱜᱷᱟᱴ ᱠᱚ ᱪᱟᱞᱟᱜᱼᱟ ᱢᱮᱠᱥᱤᱢᱟᱢ ᱚᱸᱰᱮ ᱜᱮ᱾ ᱟᱨ ᱤᱱᱟᱹ ᱵᱟᱫᱮ ᱟᱨᱦᱚᱸ ᱦᱮᱱᱟᱜᱼᱟ ᱟᱞᱮ ᱥᱩᱨ ᱨᱮ ᱵᱷᱚᱨᱲᱟ ᱢᱤᱫ ᱡᱟᱭᱜᱟ ᱢᱮᱱᱟᱜᱼᱟ, ᱚᱸᱰᱮ ᱦᱚᱸ ᱡᱟᱝ ᱵᱟᱦᱟ ᱠᱚ ᱟᱹᱛᱩᱭᱟ᱾ ᱚᱸᱰᱮ ᱦᱚᱸᱠᱚ ᱵᱮᱱᱟᱣ ᱠᱟᱜᱼᱟ ᱜᱷᱟᱴ᱾ ᱦᱳᱭ᱾ ᱟᱨ ᱠᱟᱴᱳᱲ ᱢᱮᱱᱟᱜᱼᱟ, ᱚᱱᱟ ᱟᱹᱛᱩ ᱨᱮᱦᱚᱸ ᱠᱚ ᱟᱹᱛᱩᱭ ᱜᱮᱭᱟ᱾ ᱚᱱᱟ ᱥᱟᱞᱟᱜ ᱛᱮ ᱦᱚᱞᱟ ᱢᱤᱫ ᱡᱟᱭᱜᱟ ᱥᱮᱱ ᱦᱩᱭ ᱞᱮᱱᱟ, ᱠᱩᱯᱛᱤ, ᱡᱟᱦᱟᱸ ᱨᱮᱰᱟᱜᱷᱟᱴ ᱠᱚ ᱢᱮᱛᱟᱜᱼᱟ, ᱚᱸᱰᱮ ᱦᱚᱸᱠᱚ ᱟᱹᱛᱩᱭ ᱜᱮᱭᱟ᱾ ᱟᱞᱮ ᱮᱨᱤᱭᱟ ᱨᱮ ᱱᱚᱝᱠᱟ ᱜᱮᱠᱚ ᱯᱮᱨᱮᱡ ᱠᱟᱜᱼᱟ᱾ ᱱᱮᱛᱟᱨ ᱫᱚ ᱜᱚᱴᱟ ᱜᱮᱠᱚ ᱡᱩᱛ ᱤᱫᱤ ᱠᱮᱜᱼᱟ ᱜᱚᱝᱜᱟ ᱛᱩᱯᱩᱱᱟᱹᱭ ᱜᱷᱟᱴ ᱚᱱᱟ ᱠᱚᱨᱮ, ᱪᱮᱫᱟᱜ ᱥᱮ ᱩᱱᱟᱹᱜ ᱥᱟᱺᱜᱤᱧ ᱥᱟᱺᱜᱤᱧ ᱚᱠᱚᱭ ᱠᱚ ᱵᱟᱠᱚ ᱥᱮᱴᱮᱨ ᱫᱟᱲᱮᱭᱟᱜ ᱠᱟᱱᱟ, ᱯᱩᱭᱥᱟᱹ ᱠᱟᱹᱣᱰᱤ ᱵᱟᱹᱱᱩᱜ ᱛᱟᱠᱚᱣᱟ, ᱵᱷᱟᱲᱟ ᱯᱩᱭᱥᱟᱹ ᱵᱟᱹᱱᱩᱜᱼᱟ, ᱩᱱᱠᱩ ᱫᱚ ᱥᱩᱨ ᱠᱚᱨᱮ ᱜᱮ ᱩᱱᱠᱩ ᱠᱚᱫᱚ ᱠᱚ ᱟᱹᱛᱩᱭᱮᱫ ᱠᱚᱣᱟ᱾ ᱛᱚ ᱱᱚᱜᱼᱚᱭ ᱱᱚᱝᱠᱟ ᱠᱟᱛᱷᱟ᱾ ᱴᱷᱤᱠ ᱜᱮᱭᱟ ᱛᱚᱵᱮ, ᱟᱨ ᱱᱚᱜᱼᱚ ᱱᱚᱣᱟ ᱟᱯᱰᱮᱴ ᱞᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱢᱟ ᱮᱱᱠᱷᱟᱱ ᱛᱚᱵᱮ 22 ᱛᱟᱹᱨᱤᱠᱷ ᱦᱤᱞᱳᱜ ᱵᱚᱱ ᱧᱟᱯᱟᱢᱟ᱾ 22 ᱛᱟᱹᱨᱤᱠᱷ ᱩᱭᱦᱟᱹᱨ ᱠᱟᱜ ᱛᱟᱵᱚᱱ ᱯᱮ, ᱟᱨ 5 ᱫᱤᱱ ᱯᱚᱨᱮ ᱵᱟᱸᱠᱩᱲᱟ ᱥᱚᱱᱟᱜᱟᱲᱟ ᱟᱹᱫᱤᱵᱟᱹᱥᱤ ᱟᱹᱠᱤᱞ ᱟᱦᱞᱟ ᱜᱟᱶᱛᱟ ᱴᱷᱮᱱ ᱦᱟᱸᱜ ᱥᱮᱴᱮᱨᱚᱜ ᱛᱟᱵᱚᱱ ᱯᱮ, ᱚᱸᱰᱮ ᱦᱟᱸᱜ ᱵᱚᱱ ᱧᱮᱯᱮᱞᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾